ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱮᱨᱤᱭᱟᱢ ᱤᱧ ᱵᱚᱞᱮ ᱤᱠᱟᱹ ᱯᱮ और दोबारा ऐसे लड़की के साथ नहीं होना चाहिए। नहीं करेंगे हम। किसी भी लड़की के ᱟᱨ ᱚᱲᱟᱜ ᱵᱟᱨᱮ ᱛᱮᱦᱚᱸᱢ ᱨᱚᱲ ᱞᱮᱫᱟ, ᱩᱱᱠᱩ ᱚᱲᱟᱜ ᱨᱮᱱ ᱵᱟᱨᱮ ᱛᱮᱦᱚᱸᱢ ᱨᱚᱲ ᱞᱮᱫᱟ᱾ ᱞᱩᱛᱩᱨ ᱥᱟᱵ ᱢᱮ᱾ ᱦᱮᱸ, ᱵᱚᱞᱮ ᱱᱚᱜᱼᱚᱭ ᱞᱩᱛᱩᱨ ᱥᱟᱵ ᱠᱟᱛᱮ ᱵᱚᱞᱮᱧ ᱢᱮᱱᱫᱟ᱾ ᱪᱮᱫ ᱫᱳᱥ ᱠᱟᱱᱟ ᱚᱱᱟᱢ ᱨᱚᱲ ᱠᱮᱜᱼᱟ? ᱵᱟᱝ, ᱜᱟᱹᱞᱛᱤ ᱠᱟᱹᱫᱟᱹᱧ, ᱟᱫᱚ ᱚᱱᱟᱜᱮ ᱵᱚᱞᱮᱧ ᱢᱮᱱᱫᱟ᱾ ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱛᱷᱚᱲᱟ ᱫᱤᱱ ᱞᱟᱦᱟᱨᱮ ᱟᱵᱚ ᱢᱟᱨᱤᱭᱟᱢ ᱦᱮᱢᱵᱨᱚᱢᱟᱜ ᱚᱠᱟ ᱠᱚᱱᱴᱨᱳᱵᱷᱟᱨᱥᱤ ᱛᱟᱦᱮᱸ ᱠᱟᱱᱟ ᱟᱨ ᱟᱡ ᱜᱚᱜᱚ ᱱᱩᱭ FIR ᱮ ᱫᱚᱨᱡᱽ ᱞᱮᱫᱟ, ᱡᱟᱦᱟᱸᱭ ᱠᱚᱲᱟ ᱨᱮ ᱟᱨᱳᱯ ᱮ ᱞᱟᱜᱟᱣ ᱞᱮᱫᱟ᱾ ᱟᱨ ᱱᱚᱣᱟ ᱟᱨᱳᱯ ᱨᱮ ᱭᱟᱱᱤ ᱠᱤ ᱯᱮᱯᱟᱨ ᱠᱚ ᱪᱷᱟᱯᱟ ᱠᱮᱫᱟ, ᱱᱤᱭᱩᱡᱽ ᱨᱮᱠᱚ ᱧᱮᱞ ᱠᱮᱫᱟ ᱦᱚᱲ᱾ ᱛᱚ ᱟᱵᱚ ᱥᱟᱱᱛᱟᱲ ᱥᱚᱢᱟᱡᱽ ᱨᱮᱱ ᱤᱭᱩᱴᱤᱭᱩᱵᱟᱨ ᱠᱚ ᱟᱨ ᱥᱮ ᱨᱳᱥᱴᱟᱨ ᱠᱚ ᱩᱱᱟᱹᱜ ᱫᱤᱱ ᱠᱷᱚᱱ ᱵᱟᱝ ᱫᱚ ᱠᱚᱱᱴᱮᱱᱴ ᱜᱮ ᱵᱟᱠᱚ ᱧᱟᱢᱮᱫ ᱠᱟᱱ ᱛᱟᱦᱮᱱ, ᱵᱟᱝ ᱫᱚ ᱪᱮᱫ, ᱩᱱᱠᱩ ᱩᱱᱟᱹᱜ ᱠᱚ ᱨᱳᱥᱴᱤᱝ ᱠᱮᱫᱮᱭᱟ, ᱩᱱᱟᱹᱜ ᱠᱚ ᱨᱳᱥᱴᱤᱝ ᱠᱮᱫᱮᱭᱟ, ᱩᱱᱟᱹᱜ ᱵᱟᱹᱲᱤᱡ ᱵᱟᱹᱲᱤᱡ ᱠᱚ ᱨᱚᱦᱮᱫ ᱠᱮᱫᱮᱭᱟ᱾ ᱟᱨ ᱢᱟᱨᱤᱭᱟᱢ ᱦᱮᱢᱵᱨᱚᱢ ᱪᱷᱚᱲ ᱠᱟᱛᱮ ᱱᱚᱣᱟ ᱢᱟ ᱫᱩᱨ ᱠᱤ ᱵᱟᱛ ᱠᱟᱱᱟ, ᱟᱠᱚ ᱚᱲᱟᱜ ᱨᱮ ᱠᱚᱦᱚᱸ ᱠᱚ ᱱᱩᱠᱩ ᱟᱨᱳᱯ ᱠᱚ ᱞᱟᱜᱟᱣ ᱠᱮᱫᱟ, ᱟᱡ ᱜᱚᱜᱚ ᱦᱚᱸᱠᱚ ᱨᱚᱦᱮᱫ ᱠᱮᱫᱮᱭᱟ, ᱪᱮᱫ ᱠᱚᱪᱚ ᱠᱚ ᱨᱳᱥᱴᱤᱝ ᱠᱮᱫᱮᱭᱟ, ᱵᱟᱹᱲᱤᱡ ᱵᱟᱹᱲᱤᱡ ᱠᱚ ᱢᱮᱛᱟᱣ ᱫᱮᱭᱟ᱾ ᱟᱵᱚ ᱥᱟᱱᱛᱟᱲ ᱥᱚᱢᱟᱡᱽ ᱨᱮᱱ ᱤᱭᱩᱴᱤᱭᱩᱵᱟᱨ, ᱢᱤᱫ ᱵᱟᱨ ᱤᱭᱩᱴᱤᱭᱩᱵᱟᱨ ᱩᱱᱟᱹᱜ ᱯᱷᱨᱚᱰ ᱯᱷᱨᱚᱰ ᱤᱭᱩᱴᱤᱭᱩᱵᱟᱨ ᱢᱮᱱᱟᱜ ᱠᱚᱣᱟ᱾ ᱟᱫᱷᱟ ᱫᱚ ᱮᱴᱟᱜ ᱡᱟᱹᱛᱤ ᱦᱚᱸ ᱥᱟᱱᱛᱟᱲ ᱵᱷᱟᱥᱟ ᱪᱮᱫ ᱠᱟᱛᱮ ᱩᱱᱠᱩ ᱟᱵᱚ ᱥᱟᱱᱛᱟᱲ ᱥᱚᱢᱟᱡᱽ ᱨᱮᱱᱟᱜ ᱨᱤᱞᱟᱹᱢᱟᱞᱟ ᱛᱚᱣᱟ ᱞᱮᱠᱟᱱ ᱥᱚᱢᱟᱡᱽ ᱠᱚ ᱵᱚᱰᱮᱭᱮᱫ ᱛᱟᱵᱚᱱᱟ᱾ ᱛᱚ ᱵᱚᱭᱦᱟ ᱠᱚ, ᱟᱯᱮ ᱚᱠᱟ ᱵᱷᱤᱰᱤᱭᱳ ᱨᱮᱱᱟᱜ ᱠᱞᱤᱯ ᱯᱮ ᱧᱮᱞ ᱠᱮᱫᱟ, ᱟᱯᱮ ᱛᱟᱺᱜᱤ ᱛᱟᱲᱟᱜ ᱨᱮ ᱡᱟᱹᱨᱩᱲ ᱢᱮᱱᱟᱜ ᱯᱮᱭᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱵᱚ ᱥᱟᱱᱛᱟᱲ ᱥᱚᱢᱟᱡᱽ ᱨᱮᱱ ᱤᱭᱩᱴᱤᱭᱩᱵᱟᱨ ᱠᱚ ᱟᱭᱢᱟ ᱜᱟᱱ, ᱭᱟᱱᱤ ᱠᱤ 1 ᱞᱟᱠᱷ ᱥᱟᱵᱥᱠᱨᱟᱭᱵᱟᱨ ᱯᱞᱟᱥ ᱢᱮᱱᱟᱜ ᱠᱚ ᱛᱟᱠᱚᱣᱟ, 2 ᱞᱟᱠᱷ ᱥᱟᱵᱥᱠᱨᱟᱭᱵᱟᱨ ᱢᱮᱱᱟᱜ ᱠᱚ ᱛᱟᱠᱚᱣᱟ, ᱚᱱᱠᱟᱱ ᱤᱭᱩᱴᱤᱭᱩᱵᱟᱨ ᱵᱟᱹᱲᱤᱡ ᱵᱟᱹᱲᱤᱡ ᱠᱚ ᱨᱚᱦᱮᱫ ᱠᱮᱫᱮᱭᱟ᱾ ᱪᱮᱫ ᱤᱧ ᱵᱟᱹᱧ ᱨᱚᱲ ᱫᱟᱲᱮ ᱠᱮᱭᱟ? ᱤᱧ ᱯᱟᱹᱦᱤᱞ ᱠᱷᱚᱱᱤᱧ ᱨᱚᱲ ᱠᱮᱫᱟ, ᱯᱟᱹᱦᱤᱞ ᱠᱷᱚᱱᱤᱧ ᱨᱚᱲ ᱮᱫᱟ ᱡᱮ ᱦᱤᱨᱳ ᱦᱤᱨᱳᱭᱤᱱ ᱫᱩᱞᱟᱹᱲ ᱨᱮᱱᱟᱜ ᱦᱚᱠ ᱵᱟᱹᱱᱩᱜ ᱛᱟᱠᱚᱣᱟ, ᱩᱱᱠᱩ ᱫᱩᱞᱟᱹᱲ ᱵᱟᱠᱚ ᱫᱩᱞᱟᱹᱲ ᱫᱟᱲᱮᱭᱟᱜᱼᱟ, ᱴᱤᱪᱟᱨ ᱥᱤᱠᱪᱷᱚᱠ ᱵᱟᱠᱚ ᱫᱩᱞᱟᱹᱲ ᱫᱟᱲᱮᱭᱟᱜᱼᱟ, ᱩᱱᱠᱩ ᱦᱚᱸᱠᱚ ᱫᱩᱞᱟᱹᱲ ᱜᱮᱭᱟ ᱥᱮ᱾ ᱟᱨ ᱩᱱᱠᱩ ᱩᱱᱟᱹᱜ ᱠᱚ ᱨᱳᱥᱴᱤᱝ ᱮᱫ ᱠᱚᱣᱟ ᱡᱮ ᱚᱠᱟ ᱦᱩᱫᱟᱹ ᱨᱮ ᱢᱮᱱᱟᱜ ᱠᱚᱣᱟ, ᱚᱱᱟ ᱦᱩᱫᱟᱹ ᱠᱷᱚᱱ ᱠᱚ ᱯᱷᱮᱰ ᱩᱛᱟᱹᱨᱮᱫ ᱠᱚᱣᱟ᱾ ᱮᱴᱟᱜ ᱡᱟᱹᱛᱤ ᱨᱮᱱ ᱥᱟᱶ, ᱜᱮᱨ ᱟᱹᱫᱤᱵᱟᱹᱥᱤ ᱥᱟᱶ ᱠᱩᱲᱤ ᱠᱚᱠᱚ ᱫᱩᱞᱟᱹᱲᱮᱫ ᱠᱟᱱᱟ, ᱩᱱᱠᱩ ᱢᱟ ᱥᱟᱵ ᱠᱟᱛᱮ ᱵᱚᱱ ᱵᱟᱯᱞᱟᱭᱮᱫ ᱠᱚᱣᱟ᱾ ᱟᱨ ᱟᱯᱱᱟᱨ ᱡᱟᱹᱛᱤ ᱨᱮᱱ ᱢᱟᱵᱚᱱ ᱟᱯᱟᱱ ᱟᱹᱯᱤᱱᱮᱫ ᱠᱚᱣᱟ᱾ ᱚᱱᱠᱟ ᱵᱚᱱ ᱟᱯᱟᱱ ᱟᱹᱯᱤᱱᱮᱫ ᱠᱚᱣᱟ ᱡᱮ ᱫᱩᱵᱟᱨᱟ ᱩᱱᱤ ᱥᱚᱢᱟᱡᱽ ᱨᱮ ᱢᱚᱡᱽ ᱛᱮ ᱵᱟᱭ ᱛᱟᱦᱮᱸ ᱫᱟᱲᱮᱭᱟᱜᱼᱟ, ᱥᱮ ᱵᱚᱦᱚᱜ ᱨᱟᱠᱟᱵ ᱠᱟᱛᱮ ᱛᱤᱥ ᱦᱚᱸ ᱵᱟᱭ ᱫᱟᱬᱟ ᱫᱟᱲᱮᱭᱟᱜᱼᱟ᱾ ᱟᱹᱰᱤ ᱫᱩᱠ ᱤᱧ ᱵᱩᱡᱷᱟᱹᱣᱟ, ᱪᱮᱫᱟᱜ ᱵᱟᱠᱚ ᱵᱩᱡᱷᱟᱹᱣᱮᱫ ᱛᱟᱵᱚᱱᱟ? ᱱᱚᱝᱠᱟ ᱠᱚ ᱨᱩᱦᱮᱫ ᱠᱮᱫᱮᱭᱟ, ᱟᱠᱚ ᱚᱲᱟᱜ ᱨᱮᱱ ᱞᱟᱜᱟᱭ ᱛᱮᱠᱚ ᱨᱩᱦᱮᱫ ᱠᱮᱫ ᱠᱚᱣᱟ᱾ ᱟᱨ ᱚᱠᱟ ᱱᱚᱣᱟ ᱠᱞᱤᱯ ᱯᱮ ᱧᱮᱞ ᱠᱮᱫᱟ, ᱤᱠᱟᱹᱭ ᱠᱚᱭᱮᱫ ᱠᱟᱱᱟ, ᱱᱩᱭᱟᱜ ᱧᱩᱛᱩᱢ ᱫᱚ ᱠᱟᱱᱟ ᱫᱤᱯᱚᱠ ᱢᱟᱹᱡᱷᱤ᱾ ᱱᱩᱭᱟᱜ ᱯᱷᱮᱥᱵᱩᱠ ᱯᱮᱡᱽ ᱢᱮᱱᱟᱜ ᱛᱟᱭᱟ ᱠᱟᱨᱛᱤᱠ ᱦᱟᱸᱥᱫᱟᱜ ᱧᱩᱛᱩᱢ ᱛᱮ᱾ ᱟᱨ ᱱᱩᱭ ᱥᱟᱶ ᱯᱟᱹᱦᱤᱞ ᱮᱞᱵᱟᱢ ᱮ ᱵᱮᱱᱟᱣ ᱪᱩᱠᱟᱹᱣ ᱠᱟᱫᱟ᱾ ᱯᱷᱤᱨ ᱪᱮᱫ ᱨᱟᱹᱜᱤ ᱛᱟᱦᱮᱸ ᱠᱟᱱ ᱛᱟᱭᱟ ᱡᱮ ᱱᱚᱣᱟ ᱢᱚᱠᱟ ᱧᱟᱢ ᱠᱟᱛᱮ ᱩᱱᱤ ᱪᱟᱣᱠᱟᱭ ᱢᱟᱨᱟᱣᱮᱫ ᱠᱟᱱᱟ᱾ ᱤᱧ ᱯᱟᱹᱛᱭᱟᱹᱜ ᱠᱟᱹᱱᱟᱹᱧ, ᱟᱵᱚ ᱠᱚᱨᱮᱱ ᱜᱚᱜᱚ ᱵᱟᱵᱟ ᱛᱤᱱᱟᱹᱜ ᱠᱚ ᱫᱩᱞᱟᱹᱲᱮᱫ ᱵᱚᱱᱟ᱾ ᱪᱮᱫᱟᱜ ᱡᱮ ᱠᱟᱹᱴᱤᱡ ᱠᱷᱚᱱ ᱜᱚᱱᱚᱨ ᱜᱚᱱᱚᱨ ᱞᱚᱞᱚ ᱫᱟᱜ, ᱵᱟᱥᱟᱝ ᱫᱟᱜ ᱧᱩ ᱧᱩ ᱛᱮᱠᱚ ᱦᱟᱨᱟ ᱟᱠᱟᱫ ᱵᱚᱱᱟ᱾ ᱪᱮᱫ ᱩᱱᱤᱭᱟᱜ ᱫᱟᱭᱟ ᱫᱩᱞᱟᱹᱲ ᱵᱟᱝ ᱛᱟᱦᱮᱱ ᱛᱟᱭᱟ? ᱩᱱᱟᱹᱜ ᱠᱟᱢᱭᱟᱵ ᱵᱮᱱᱟᱣ ᱠᱟᱛᱮ, ᱩᱱᱟᱹᱜ ᱥᱟᱯᱱᱟ ᱧᱮᱞ ᱠᱟᱛᱮ, ᱩᱱᱤ ᱟᱪᱟᱱᱚᱠ ᱵᱤᱱᱟᱹ ᱞᱟᱹᱭᱛᱮ ᱪᱟᱞᱟᱜ, ᱪᱮᱫ ᱩᱱᱤ ᱵᱟᱭ ᱵᱷᱟᱵᱽᱱᱟᱜᱼᱟ? ᱤᱧ ᱫᱚ ᱵᱚᱭᱦᱟᱧ ᱢᱮᱱᱟ, ᱤᱧ ᱨᱮᱱ ᱫᱚ ᱥᱟᱱᱟᱢ ᱟᱯᱮ ᱠᱚᱯᱮ ᱵᱚᱭᱦᱟ ᱠᱟᱱ ᱛᱤᱧᱟᱹ᱾ ᱚᱠᱚᱭ ᱦᱚᱸ ᱴᱟᱨᱜᱮᱴ ᱠᱟᱛᱮ ᱫᱚ ᱵᱟᱹᱧ ᱨᱳᱥᱴᱤᱝ ᱯᱮᱭᱟ ᱥᱮ ᱵᱟᱹᱧ ᱢᱮᱛᱟ ᱯᱮᱭᱟ᱾ ᱡᱩᱫᱤ ᱜᱟᱹᱞᱛᱤᱧ ᱯᱟᱸᱡᱟᱭᱟ, ᱛᱚ ᱚᱱᱟ ᱜᱟᱹᱞᱛᱤ ᱨᱮᱧ ᱨᱚᱲ ᱜᱮᱭᱟ᱾ ᱯᱟᱹᱦᱤᱞ ᱦᱚᱸᱧ ᱨᱚᱲ ᱞᱮᱫᱟ ᱪᱮᱫ ᱦᱤᱨᱳ ᱦᱤᱨᱳᱭᱤᱱ ᱥᱮ ᱴᱤᱪᱟᱨ ᱠᱚᱣᱟᱜ ᱫᱩᱞᱟᱹᱲ ᱨᱮᱱᱟᱜ ᱚᱫᱷᱤᱠᱟᱨ ᱵᱟᱹᱱᱩᱜᱼᱟ᱾ ᱠᱟᱵᱷᱤ ᱠᱟᱵᱷᱤ ᱥᱟᱹᱦᱤ ᱪᱤᱡᱽ ᱨᱮ ᱛᱟᱦᱮᱱ ᱨᱮᱦᱚᱸ ᱩᱱᱠᱩ ᱠᱚ ᱵᱟᱫᱱᱟᱢᱮᱫ ᱠᱚᱣᱟ᱾ ᱵᱚᱭᱦᱟ ᱠᱚ, ᱱᱚᱣᱟ ᱡᱟᱹᱥᱛᱤ ᱫᱚᱧ ᱵᱩᱡᱷᱟᱹᱣ ᱠᱮᱫᱟ ᱡᱚᱵ ᱟᱡ ᱜᱚᱜᱚ FIR ᱞᱟᱹᱜᱤᱫ ᱪᱟᱞᱟᱣ ᱮᱱᱟ, ᱱᱤᱭᱩᱡᱽ ᱨᱮᱠᱚ ᱯᱷᱟᱭᱞᱟᱣ ᱠᱮᱫᱟ, ᱦᱚᱲ ᱠᱚᱠᱚ ᱧᱮᱞ ᱠᱮᱫᱟ, ᱛᱚ ᱦᱚᱲ ᱫᱚ ᱵᱟᱠᱚ ᱢᱮᱱ ᱞᱮᱫᱟ ᱡᱮ ᱯᱟᱥᱮᱡ ᱱᱩᱭ ᱠᱤᱰᱱᱮᱯ ᱞᱟᱹᱜᱤᱫ ᱮ ᱤᱫᱤ ᱠᱟᱫᱮᱭᱟ ᱱᱩᱭ, ᱡᱟᱦᱟᱸᱭ ᱟᱡ ᱜᱚᱜᱚ ᱟᱨᱳᱯ ᱮ ᱞᱟᱜᱟᱣ ᱠᱮᱫᱟ ᱩᱱᱤ ᱠᱚᱲᱟ ᱪᱮᱛᱟᱱ ᱨᱮ, ᱵᱟᱠᱚ ᱦᱩᱫᱤᱥ ᱞᱮᱫᱟ ᱱᱩᱭ ᱫᱚ ᱯᱟᱥᱮᱡ ᱠᱤᱰᱱᱮᱯ ᱫᱤ ᱠᱟᱱ ᱜᱮᱭᱟ᱾ ᱛᱚ ᱩᱱᱠᱩ ᱫᱚ ᱵᱟᱹᱲᱤᱡ ᱠᱚ ᱱᱮᱜᱮᱴᱤᱵᱷ ᱠᱚ ᱦᱩᱫᱤᱥ ᱠᱮᱫᱟ ᱟᱨ ᱠᱚ ᱢᱮᱱ ᱠᱮᱫᱟ, ᱤᱭᱩᱴᱤᱭᱩᱵᱽ ᱠᱚᱨᱮ ᱧᱮᱞ ᱯᱮ, ᱰᱤᱞᱤᱴ ᱠᱮᱫᱟ ᱠᱚ ᱥᱮ ᱠᱚ ᱪᱤᱠᱟ ᱠᱮᱫᱟ ᱮᱱᱛᱮ, ᱞᱟᱹᱴᱩ ᱞᱟᱹᱴᱩ ᱪᱮᱱᱮᱞ ᱵᱟᱞᱟ ᱠᱚ ᱢᱮᱱ ᱠᱮᱫᱟ, ᱱᱩᱭ ᱫᱚ ᱟᱺᱜᱤᱨ ᱫᱚ ᱵᱟᱝᱟ, ᱵᱟᱝ, ᱱᱩᱭ ᱫᱚ ᱢᱟᱸᱰᱟᱨ ᱫᱚ ᱵᱟᱝᱟ, ᱟᱺᱜᱤᱨ ᱠᱟᱛᱮᱫ ᱠᱤᱱ ᱪᱟᱞᱟᱣ ᱟᱠᱟᱱᱟ, ᱟᱺᱜᱤᱨ ᱠᱟᱛᱮᱫ ᱠᱤᱱ ᱪᱟᱞᱟᱣ ᱟᱠᱟᱱᱟ, ᱵᱟᱹᱲᱤᱡ ᱠᱟᱹᱢᱤ ᱞᱟᱹᱜᱤᱫ ᱠᱤᱱ ᱪᱟᱞᱟᱣ ᱟᱠᱟᱱᱟ᱾ ᱡᱟᱵ ᱢᱤᱫᱴᱮᱡ ᱨᱩᱢ ᱨᱮᱠᱤᱱ ᱛᱟᱦᱮᱱ ᱠᱟᱱ ᱛᱟᱦᱮᱱᱟ, ᱩᱱᱤ ᱟᱨ ᱵᱟᱹᱲᱤᱡ ᱞᱟᱹᱜᱤᱫ ᱮ ᱪᱟᱞᱟᱜᱼᱟ ᱦᱟᱸᱰᱮ ᱮᱴᱟᱜ ᱨᱮ, ᱚᱱᱟ ᱦᱚᱸ᱾ ᱛᱚ ᱟᱡ ᱜᱚᱜᱚᱣᱟᱜ ᱫᱟᱭᱟ ᱫᱚ ᱱᱚᱣᱟ ᱛᱟᱦᱮᱸ ᱠᱟᱱ ᱛᱟᱭᱟ, ᱫᱚᱨᱚᱫ ᱫᱚ ᱱᱚᱣᱟ ᱛᱟᱦᱮᱸ ᱠᱟᱱ ᱛᱟᱭᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱱ ᱤᱭᱩᱴᱩᱵᱟᱨ ᱱᱟᱥᱮᱭᱟᱜ ᱦᱚᱸ ᱵᱟᱠᱚ ᱦᱩᱫᱤᱥ ᱞᱮᱫᱟ ᱡᱮ ᱪᱮᱫ ᱞᱟᱹᱜᱤᱫ ᱮ ᱪᱟᱞᱟᱣ ᱟᱠᱟᱱᱟ ᱥᱮ ᱚᱠᱟᱭ ᱪᱟᱞᱟᱣ ᱟᱠᱟᱱᱟ, ᱥᱮ ᱥᱟᱹᱨᱤᱜᱮ ᱯᱟᱥᱮᱡ ᱮ ᱱᱩᱭᱮ ᱠᱤᱰᱱᱮᱯ ᱠᱟᱫᱮᱭᱟ᱾ ᱠᱤᱰᱱᱮᱯ ᱠᱟᱛᱮ ᱫᱚ ᱵᱟᱠᱚ ᱨᱚᱲ ᱞᱮᱫᱟ, ᱵᱟᱠᱚ ᱨᱳᱥᱴᱤᱝ ᱞᱮᱫᱮᱭᱟ᱾ ᱱᱩᱭ ᱫᱚ ᱵᱟᱹᱲᱤᱡ ᱵᱟᱹᱲᱤᱡ ᱠᱚ ᱨᱳᱥᱴᱤᱝ ᱠᱮᱫᱮᱭᱟ ᱟᱨ ᱢᱮᱱ ᱠᱮᱫᱟ ᱠᱚ ᱱᱩᱠᱤᱱ ᱫᱚ ᱠᱟᱹᱢᱤ ᱞᱟᱹᱜᱤᱫ ᱠᱤᱱ ᱪᱟᱞᱟᱣ ᱠᱟᱱᱟ, ᱵᱟᱹᱲᱤᱡ ᱠᱟᱹᱢᱤ ᱞᱟᱹᱜᱤᱫ᱾ ᱵᱷᱟᱭ, ᱢᱤᱫᱴᱮᱡ ᱨᱩᱢ ᱨᱮᱠᱤᱱ ᱛᱟᱦᱮᱱᱟ, ᱪᱮᱫ ᱚᱸᱰᱮ ᱵᱟᱹᱠᱤᱱ ᱠᱟᱹᱢᱤ ᱫᱟᱲᱮᱭᱟᱜᱼᱟ? ᱦᱮᱸ? ᱛᱚ ᱚᱱᱟ ᱤᱭᱟᱹᱛᱮ ᱜᱚᱜᱚᱣᱟᱜ ᱫᱩᱞᱟᱹᱲ ᱫᱚ ᱱᱤᱨᱚᱞᱟ ᱜᱮᱭᱟ ᱟᱨ ᱵᱮᱞᱮᱠᱷᱟ ᱜᱮᱭᱟ, ᱛᱤᱥ ᱦᱚᱸ ᱵᱟᱵᱚᱱ ᱨᱩᱣᱟᱹᱲ ᱫᱟᱲᱮᱭᱟᱜᱼᱟ᱾ ᱡᱟᱦᱟᱸᱭ ᱥᱟᱱᱟᱢ ᱠᱚᱨᱮᱱ ᱜᱚᱜᱚ ᱵᱟᱵᱟ ᱠᱚ ᱟᱨ ᱵᱚᱭᱦᱟ ᱠᱚ ᱢᱮᱥᱟ ᱢᱮᱱᱟᱜ ᱠᱚ ᱛᱟᱵᱚᱱᱟ, ᱵᱮᱣᱟᱡᱟ ᱫᱚ ᱵᱟᱵᱚᱱ ᱨᱳᱥᱴᱤᱝ ᱠᱚᱢᱟ, ᱵᱟᱵᱚᱱ ᱨᱩᱦᱮᱫ ᱠᱚᱢᱟ᱾ ᱛᱚ ᱩᱱᱤ ᱠᱚᱲᱟ ᱠᱚ ᱫᱟᱞ ᱠᱮᱫᱮᱭᱟᱠᱚ, ᱛᱷᱟᱱᱟ ᱨᱮᱠᱚ ᱯᱤᱴᱟᱹᱣ ᱠᱮᱫᱮᱭᱟᱠᱚ, ᱯᱷᱤᱨ ᱡᱚᱨᱢᱟᱱᱟ ᱩᱯᱚᱨ ᱨᱮᱠᱚ ᱠᱚᱭ ᱠᱮᱫᱮᱭᱟ᱾ ᱟᱢ ᱪᱮᱫ ᱮᱢ ᱯᱷᱟᱭᱫᱟ ᱠᱮᱫᱟ? ᱢᱮᱱᱠᱷᱟᱱ ᱵᱚᱦᱩᱛ ᱠᱨᱤᱭᱮᱴᱟᱨ ᱪᱮᱛᱟᱱ ᱨᱮ ᱱᱚᱝᱠᱟ ᱮᱠᱥᱮᱱ ᱵᱟᱝ ᱦᱟᱛᱟᱣ ᱦᱩᱭᱩᱜ ᱠᱟᱱᱟ᱾ ᱡᱩᱫᱤ ᱮᱠᱥᱮᱱ ᱦᱟᱛᱟᱣ ᱦᱩᱭᱱᱟ ᱦᱟᱨ ᱪᱤᱡᱽ ᱨᱮ, ᱛᱚᱵᱮ ᱟᱹᱱᱤᱡ ᱵᱚᱱ ᱥᱩᱫᱷᱟᱹᱨᱚᱜᱼᱟ᱾ ᱛᱚ ᱚᱱᱟ ᱤᱭᱟᱹᱛᱮ ᱦᱩᱫᱤᱥ ᱠᱟᱛᱮ ᱠᱟᱹᱢᱤ ᱛᱟᱵᱚᱱ ᱯᱮ ᱟᱨ ᱢᱚᱡᱟᱜ ᱞᱟᱹᱜᱤᱫ ᱛᱮ ᱠᱟᱹᱢᱤ ᱛᱟᱵᱚᱱ ᱯᱮ᱾ ᱵᱟᱝ ᱢᱤᱫᱴᱮᱡ ᱫᱚ ᱞᱟᱛᱟᱨᱮᱢ ᱟᱨ ᱟᱢᱟᱜ ᱧᱩᱛᱩᱢ ᱫᱚ ᱪᱮᱛᱟᱱ ᱨᱮ, ᱱᱚᱣᱟ ᱫᱚ ᱛᱤᱥ ᱦᱚᱸ ᱟᱞᱚᱯᱮ ᱦᱩᱫᱤᱥᱚᱜᱼᱟ᱾ ᱩᱱᱤᱭᱟᱜ ᱦᱚᱸ ᱡᱮᱢᱚᱱ ᱥᱚᱢᱟᱡᱽ ᱨᱮ ᱥᱮ ᱥᱟᱱᱟᱢ ᱞᱮᱠᱟᱛᱮ ᱩᱱᱤ ᱤᱡᱽᱡᱚᱛ ᱟᱨ ᱢᱟᱱ ᱥᱚᱢᱢᱟᱱᱮ ᱧᱟᱢ, ᱛᱚᱵᱮ ᱟᱹᱱᱤᱡ ᱜᱮ ᱟᱵᱚ ᱥᱟᱱᱛᱟᱲ ᱥᱚᱢᱟᱡᱽ ᱫᱚ ᱞᱟᱦᱟᱜᱼᱟ᱾ ᱟᱢ ᱢᱚᱛᱚ ᱞᱟᱦᱟ ᱠᱟᱛᱮ ᱛᱤᱥ ᱥᱟᱱᱛᱟᱲ ᱥᱚᱢᱟᱡᱽ ᱵᱟᱢ ᱞᱟᱦᱟ ᱫᱟᱲᱮᱭᱟᱜᱼᱟ᱾ ᱡᱚᱛᱚ ᱦᱚᱲ ᱥᱟᱶ ᱥᱟᱶᱛᱮ ᱤᱫᱤ ᱠᱚ ᱦᱩᱭᱩᱜᱼᱟ, ᱛᱚᱵᱮ ᱟᱹᱱᱤᱡ ᱜᱮ ᱥᱟᱱᱛᱟᱲ ᱥᱚᱢᱟᱡᱽ ᱱᱚᱣᱟ ᱞᱟᱦᱟ ᱫᱟᱲᱮᱭᱟᱜᱼᱟ᱾ ᱢᱟ ᱵᱚᱭᱦᱟ, ᱦᱩᱸᱥᱤᱭᱟᱹᱨᱚᱜ ᱯᱮ ᱟᱨ ᱪᱤᱨᱜᱟᱹᱞᱚᱜ ᱯᱮ᱾ ᱛᱚ ᱱᱚᱣᱟ ᱥᱟᱱᱛᱟᱲ ᱥᱚᱢᱟᱡᱽ ᱵᱚᱱ ᱥᱮᱯᱮᱧ ᱨᱟᱠᱟᱵ ᱢᱟ ᱡᱚᱛᱚ ᱦᱚᱲ ᱛᱮᱜᱮ᱾ ᱧᱩᱛᱩᱢ ᱟᱨ ᱟᱢᱟᱜ ᱪᱮᱫ ᱟᱭᱰᱤ ᱛᱮ ᱪᱮᱫ, ᱯᱩᱨᱟᱹ ᱰᱤᱴᱮᱞ ᱛᱮ ᱞᱟᱹᱭ ᱢᱮ᱾ ᱤᱧᱟᱹᱜ ᱫᱚ ᱧᱩᱛᱩᱢ ᱠᱟᱱ ᱛᱤᱧᱟᱹ ᱠᱟᱨᱛᱤᱠ ᱟᱨ ᱯᱷᱮᱥᱵᱩᱠ ᱨᱮ ᱠᱟᱨᱛᱤᱠ ᱪᱤᱞᱤ? ᱠᱟᱨᱛᱤᱠ ᱫᱚ ᱢᱟᱹᱡᱷᱤ ᱞᱮ ᱚᱞᱟ, ᱢᱮᱱᱠᱷᱟᱱ ᱯᱷᱮᱥᱵᱩᱠ ᱨᱮᱫᱚ ᱢᱮᱱᱟᱜ ᱛᱤᱧᱟᱹ ᱫᱤᱯᱚᱠ ᱦᱟᱸᱥᱫᱟ᱾ ᱟᱪᱪᱷᱟᱧ ᱢᱮᱱ ᱠᱤᱧ ᱠᱤ ᱡᱮᱞᱮᱠᱟ ᱠᱟᱨᱛᱤᱠ ᱢᱟᱹᱡᱷᱤᱢ ᱞᱟᱹᱭ ᱠᱟᱱᱟ, ᱛᱚ ᱟᱢ ᱦᱚᱲ ᱢᱟ ᱵᱟᱝ ᱠᱟᱱᱟᱢ, ᱛᱚ ᱟᱢᱟᱜ ᱦᱚᱲ ᱴᱟᱭᱴᱮᱞ ᱪᱤᱠᱟᱢ ᱵᱮᱱᱟᱣ ᱠᱮᱫᱟ? ᱵᱚᱞᱮ ᱚᱱᱟ ᱨᱮ ᱪᱮᱫ ᱠᱚ ᱢᱮᱱᱟ, ᱛᱷᱚᱲᱟ ᱜᱟᱱ ᱪᱮᱫ ᱠᱚ ᱢᱮᱱᱟ, ᱚᱱᱟ ᱨᱮ ᱵᱚᱞᱮ ᱯᱷᱮᱠ ᱟᱭᱰᱤ ᱵᱚᱞᱮ ᱵᱮᱱᱟᱣ ᱞᱮᱫᱟᱹᱧ, ᱟᱫᱚ ᱯᱷᱮᱠ ᱟᱭᱰᱤ᱾ ᱟᱢ ᱟᱹᱰᱤ ᱢᱟᱨᱟᱝ ᱯᱷᱨᱚᱰ ᱠᱟᱱ ᱜᱮᱭᱟ ᱵᱩᱡᱷᱟᱹᱜ ᱠᱟᱱᱟ ᱡᱮᱞᱮᱠᱟ᱾ ᱦᱮᱸ, ᱵᱚᱞᱮ ᱱᱤᱛᱚᱜ ᱫᱚ ᱵᱚᱞᱮ ᱯᱷᱨᱚᱰ ᱜᱮ ᱵᱚᱞᱮᱧ ᱵᱮᱱᱟᱣ ᱠᱟᱱᱟ᱾ ᱟᱯᱮ ᱡᱚᱛᱚ ᱯᱮ ᱵᱩᱡᱷᱟᱹᱣ ᱫᱟᱢ ᱛᱟᱦᱮᱱᱟ ᱯᱷᱨᱚᱰ ᱪᱮᱫ ᱠᱚ ᱢᱮᱱᱟ ᱪᱮᱱᱮᱞ ᱜᱮ ᱛᱟᱦᱮᱸ ᱠᱟᱱᱟ ᱚᱱᱟ, ᱟᱨ ᱯᱷᱨᱚᱰ ᱯᱷᱮᱥᱵᱩᱠ ᱪᱮᱫ ᱠᱚ ᱢᱮᱱᱟ ᱢᱤᱫᱴᱮᱡ ᱯᱮᱡᱽ ᱛᱟᱦᱮᱸ ᱠᱟᱱᱟ᱾ ᱤᱧ ᱚᱠᱟᱴᱟᱜ ᱵᱷᱤᱰᱤᱭᱳ ᱪᱮᱫ ᱠᱚ ᱢᱮᱱᱟ ᱱᱩᱭᱟᱜ ᱪᱮᱫ ᱠᱚ ᱢᱮᱱᱟ ᱵᱷᱟᱭᱨᱟᱞ ᱞᱮᱫ ᱛᱤᱭᱟᱹᱧ, ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱮᱫ ᱛᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ, ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱮᱨᱤᱭᱟᱢ ᱤᱧ ᱵᱚᱞᱮ ᱤᱠᱟᱹ ᱯᱮ और दोबारा ऐसे लड़की के साथ नहीं होना चाहिए। नहीं करेंगे हम। किसी भी लड़की के ᱟᱨ ᱥᱟᱛᱷ ᱚᱲᱟᱜ ᱵᱟᱨᱮ ᱛᱮᱦᱚᱸᱢ ᱨᱚᱲ ᱞᱮᱫᱟ, ᱩᱱᱠᱩ ᱚᱲᱟᱜ ᱨᱮᱱ ᱵᱟᱨᱮ ᱛᱮᱦᱚᱸᱢ ᱨᱚᱲ ᱞᱮᱫᱟ᱾ ᱞᱩᱛᱩᱨ ᱥᱟᱵ ᱢᱮ᱾ ᱦᱮᱸ, ᱵᱚᱞᱮ ᱱᱚᱜᱼᱚᱭ ᱞᱩᱛᱩᱨ ᱥᱟᱵ ᱠᱟᱛᱮ ᱵᱚᱞᱮ ᱢᱮᱱᱫᱟ᱾ ᱪᱮᱫ ᱫᱳᱥ ᱠᱟᱱᱟ ᱚᱱᱟᱢ ᱨᱚᱲ ᱠᱮᱜᱼᱟ? ᱵᱟᱝ, ᱜᱟᱹᱞᱛᱤ ᱠᱟᱹᱫᱟᱹᱧ, ᱟᱫᱚ ᱚᱱᱟᱜᱮ ᱵᱚᱞᱮᱧ ᱢᱮᱱᱫᱟ, ᱤᱠᱟᱹ ᱠᱟᱹᱧ ᱢᱮ, ᱟᱨ ᱫᱚᱵᱟᱨᱟ ᱵᱚᱞᱮ ᱱᱚᱝᱠᱟ ᱱᱚᱝᱠᱟ ᱵᱟᱝ ᱦᱩᱭᱩᱜ ᱡᱟᱹᱨᱩᱲ᱾ ᱵᱟᱝ, ᱵᱟᱹᱧ ᱟᱜᱟᱨ ᱵᱟᱹᱲᱤᱡ ᱮᱢ ᱨᱚᱲ ᱠᱮᱫ, ᱡᱩᱫᱤ ᱟᱢ ᱩᱯᱚᱨ ᱨᱮ FIR ᱦᱩᱭᱩᱜᱼᱟ, ᱛᱚ ᱟᱹᱰᱤ ᱦᱟᱱᱟᱴᱟᱜ ᱫᱚ ᱟᱹᱰᱤ ᱵᱟᱹᱲᱤᱡ ᱛᱮᱠᱚ ᱯᱟᱲᱟᱜ ᱠᱟᱱᱟ᱾ तू समझा? हाँ। नहीं, तू समझा नहीं।